ᱦᱟᱭ ᱜᱟᱭᱤᱡ, ᱥᱟᱱᱟᱢ ᱠᱚᱜᱮ ᱡᱚᱦᱟᱨ᱾ ᱤᱧ ᱱᱟᱯᱟᱭ ᱨᱮ ᱢᱤᱱᱟᱹᱧᱟ, ᱟᱯᱮ ᱦᱚᱸ ᱯᱟᱞᱮ ᱱᱟᱯᱟᱭ ᱨᱮᱜᱮ ᱢᱮᱱᱟᱜ ᱯᱮᱭᱟ᱾ ᱛᱚ ᱛᱮᱦᱮᱧᱟᱜ ᱵᱷᱤᱰᱤᱭᱳ ᱦᱩᱭᱩᱜ ᱠᱟᱱᱟ ᱡᱟᱦᱟᱸ ᱞᱩᱲᱩ ᱜᱟᱹᱭ ᱠᱚ ᱫᱟᱞ ᱟᱠᱟᱫᱮᱭᱟ, ᱡᱟᱦᱟᱸ ᱵᱮᱝᱜᱚᱞ ᱨᱮ ᱛᱟᱦᱮᱸ ᱠᱟᱱᱟ ᱥᱴᱨᱟᱭᱤᱠ 8 ᱛᱟᱹᱨᱤᱠᱷ ᱦᱤᱞᱳᱜ᱾ ᱤᱱᱟᱹ 8 ᱛᱟᱹᱨᱤᱠᱷ ᱦᱤᱞᱳᱜ ᱟᱡ ᱦᱚᱸᱭ ᱢᱮᱥᱟ ᱞᱮᱱ ᱛᱟᱦᱮᱸᱫ ᱥᱴᱨᱟᱭᱤᱠ ᱨᱮ, ᱡᱟᱦᱟᱸ ᱵᱚᱱᱫᱷ ᱛᱟᱦᱮᱸ ᱠᱟᱱᱟ ᱵᱮᱝᱜᱚᱞ, ᱩᱱ ᱡᱚᱦᱚᱜ ᱟᱡ ᱦᱚᱸ ᱚᱸᱰᱮ ᱛᱟᱦᱮᱸ ᱠᱟᱱᱟ᱾ ᱛᱚ ᱟᱠᱚ ᱟᱠᱚ ᱵᱷᱤᱛᱨᱤ ᱨᱮᱜᱮ ᱪᱮᱫ ᱪᱚᱠᱚ ᱪᱤᱠᱟᱹ ᱟᱠᱟᱱᱟ, ᱫᱮᱞᱟ ᱵᱚ ᱚᱱᱟ ᱵᱚ ᱧᱮᱞᱟ᱾ ᱧᱮᱞ ᱠᱮᱜᱼᱟ ᱯᱮ ᱵᱚᱭᱦᱟ ᱟᱨ ᱵᱩᱦᱤᱱ ᱠᱚ, ᱱᱚᱜᱼᱚ ᱱᱚᱝᱠᱟ ᱞᱩᱲᱩ ᱜᱟᱹᱭ ᱠᱚ ᱫᱟᱞ ᱟᱠᱟᱫᱮᱭᱟ᱾ ᱛᱚ ᱫᱟᱫᱟᱞ ᱡᱚᱦᱚᱜ ᱢᱟ ᱵᱷᱤᱰᱤᱭᱳ ᱵᱟᱠᱚ ᱥᱩᱴᱤᱝ ᱟᱠᱟᱫᱼᱟ, ᱫᱟᱞ ᱦᱩᱭ ᱠᱟᱛᱮ ᱡᱟᱦᱟᱸ ᱵᱷᱤᱰᱤᱭᱳ ᱡᱟᱦᱟᱸ ᱠᱮᱢᱨᱟ ᱡᱟᱦᱟᱸᱭ ᱥᱟᱵ ᱞᱟᱜᱼᱟ, ᱩᱱᱤ ᱫᱩᱫᱩᱜ ᱮ ᱥᱮᱱ ᱞᱮᱱᱟ, ᱮᱱᱠᱷᱟᱱ ᱟᱡᱟᱜ ᱢᱳᱵᱟᱭᱤᱞ ᱫᱚ ᱵᱚᱱᱫ ᱠᱟᱛᱮ ᱛᱟᱭᱚᱢ ᱫᱚ ᱫᱩᱜ ᱠᱮᱫ ᱠᱚᱣᱟ᱾ ᱤᱱᱟᱹ ᱯᱚᱨᱮ ᱥᱩᱴ ᱟᱨ ᱤᱱᱟᱹ ᱯᱩᱨᱵᱚ ᱨᱮᱱᱟᱝ ᱥᱩᱴ ᱟᱯᱮ ᱯᱮ ᱧᱮᱞᱟ᱾ ᱛᱚ ᱱᱚᱰᱮᱧ ᱧᱮᱞ ᱢᱟ ᱥᱤᱝᱨᱟᱹᱭ ᱥᱚᱨᱮᱱᱮ ᱞᱟᱹᱭ ᱠᱟᱜᱼᱟ ᱥᱮ ᱡᱟᱦᱟᱸ ᱜᱮ ᱠᱟᱹᱡ ᱠᱷᱚᱱᱟᱜ ᱥᱮᱬᱟ ᱫᱷᱟᱹᱵᱤᱡ ᱤᱭᱩᱴᱩᱵᱟᱨ ᱢᱮᱱᱟᱜ ᱠᱚᱣᱟ ᱵᱟ ᱥᱳᱥᱟᱞ ᱢᱤᱰᱤᱭᱟ ᱛᱟᱠᱚ ᱢᱮᱱᱟᱜᱼᱟ, ᱡᱚᱛᱚ ᱦᱚᱲ ᱦᱤᱡᱩᱜ ᱯᱮ ᱫᱷᱟᱨᱱᱟ ᱛᱮ, ᱟᱨ ᱡᱚᱛᱚ ᱦᱚᱲ ᱛᱮᱜᱮ ᱥᱴᱨᱟᱭᱤᱠ ᱟᱵᱚ ᱢᱮᱥᱟ ᱠᱟᱛᱮ, ᱟᱨ ᱱᱚᱣᱟ ᱟᱯᱮ ᱯᱟᱵᱽᱞᱤᱥ ᱯᱮ ᱡᱮ ᱥᱳᱥᱟᱞ ᱢᱤᱰᱤᱭᱟ ᱨᱮ ᱧᱮᱞ ᱦᱚᱪᱚᱭ ᱯᱮ᱾ 8 ᱛᱟᱹᱨᱤᱠᱷ ᱨᱮ ᱟᱵᱚᱨᱮᱱ ᱟᱹᱰᱤᱜᱟᱱ ᱱᱤᱭᱩᱡᱽ ᱪᱮᱱᱮᱞ ᱜᱤᱫᱽᱨᱟᱹ ᱠᱚ ᱠᱟᱹᱢᱤ ᱠᱟᱱ ᱛᱟᱵᱚᱱᱟ, ᱦᱮᱸ, ᱛᱟᱨᱯᱚᱨᱮ ᱨᱳᱥᱴᱤᱝ ᱵᱷᱤᱰᱤᱭᱳ ᱠᱚᱠᱚ ᱠᱟᱹᱢᱤ ᱠᱟᱱ ᱛᱟᱵᱚᱱᱟ, ᱮᱱᱴᱟᱨᱴᱮᱱᱢᱮᱱᱴ ᱠᱚᱠᱚ ᱠᱟᱹᱢᱤ ᱠᱟᱱ ᱛᱟᱵᱚᱱᱟ, ᱛᱟᱨᱯᱚᱨᱮ ᱵᱷᱞᱚᱜ ᱠᱚᱠᱚ, ᱡᱟᱦᱟᱸᱭ ᱜᱮᱯᱮ ᱡᱟᱦᱟᱱᱟᱜ ᱜᱮᱯᱮ ᱠᱟᱹᱢᱤᱭᱟ, ᱱᱚᱜᱼᱚ ᱱᱚᱣᱟ ᱡᱟᱭᱜᱟ ᱨᱮ ᱡᱷᱚᱛᱚ ᱦᱚᱲ ᱪᱮᱫ ᱪᱚᱝ ᱵᱷᱤᱰᱤᱭᱳ ᱵᱮᱱᱟᱣ ᱠᱟᱛᱮ ᱟᱨᱦᱚᱸ ᱯᱟᱵᱽᱞᱤᱥᱤᱴᱤ ᱛᱟᱵᱚᱱ ᱯᱮ᱾ ᱱᱚᱣᱟ 8 ᱡᱩᱱ ᱨᱮᱱᱟᱜ ᱵᱚᱱᱫ ᱤᱫᱤ ᱠᱟᱛᱮ ᱫᱚ ᱡᱷᱚᱛᱚ ᱦᱚᱲ ᱜᱮ ᱪᱷᱩᱴᱟᱹᱜ ᱢᱟᱵᱚᱱ᱾ ᱛᱚ ᱟᱸᱡᱚᱢ ᱠᱮᱜᱼᱟ ᱯᱮ ᱪᱮᱫ ᱞᱮᱠᱟ ᱠᱩᱨᱩᱢᱩᱴᱩ ᱠᱚ ᱪᱷᱩᱴᱟᱹᱣ ᱞᱮᱱᱟ 8 ᱡᱩᱱ 2023 ᱵᱚᱱᱫ ᱨᱮᱱᱟᱝ ᱢᱮᱱᱛᱮ᱾ ᱛᱚ ᱟᱠᱚ ᱚᱱᱟ ᱵᱚᱱᱫ ᱨᱮᱱᱟᱜ ᱠᱟᱨᱚᱱ ᱫᱚ ᱦᱩᱭᱩᱜ ᱠᱟᱱᱟ ᱡᱟᱦᱟᱸ ᱡᱩ ᱠᱩᱬᱵᱤ ᱦᱚᱲ ᱮᱥᱴᱤ ᱠᱳᱴᱟ ᱛᱮ ᱚᱞ ᱠᱟᱛᱮ ᱩᱱᱠᱩ ᱪᱟᱹᱠᱨᱤ ᱠᱚᱠᱚ ᱧᱟᱢᱮᱜᱼᱟ᱾ ᱛᱚ ᱚᱱᱟ ᱤᱫᱤ ᱠᱟᱛᱮ ᱜᱮ ᱟᱠᱚ ᱟᱵᱚᱨᱮᱱ ᱚᱞ ᱟᱹᱫᱤᱵᱟᱹᱥᱤ ᱭᱩᱛᱷ ᱚᱨᱜᱟᱱᱟᱭᱡᱮᱥᱚᱱ ᱥᱮᱫ ᱠᱷᱚᱱᱟᱜ ᱱᱚᱣᱟ ᱫᱚ ᱰᱟᱠᱟ ᱛᱟᱦᱮᱸ ᱠᱟᱱᱟ ᱡᱮ ᱵᱮᱝᱜᱚᱞ ᱨᱮᱱ ᱚᱨᱜᱟᱱᱟᱭᱡᱮᱥᱚᱱ ᱩᱱᱠᱩ ᱰᱟᱠᱨᱟ ᱞᱟᱜᱼᱟ ᱡᱮ ᱠᱚ ᱵᱟᱝᱟ ᱟᱵᱚ 8 ᱡᱩᱱ 2023 ᱫᱚ 12 ᱜᱷᱚᱱᱴᱟ ᱞᱟᱹᱜᱤᱫ ᱵᱚᱱᱫ ᱟᱵᱚ ᱢᱮᱱᱛᱮ᱾ ᱠᱟᱛᱷᱟᱭᱮᱱᱟ ᱠᱚ ᱪᱮ ᱰᱤᱥᱠᱟᱥ ᱠᱮᱜᱼᱟ ᱠᱚ, ᱡᱟᱦᱟᱸ ᱜᱮ ᱤᱭᱩᱴᱩᱵᱟᱨ ᱠᱚ ᱢᱮᱱᱟᱜ ᱠᱚᱣᱟ, ᱡᱚᱛᱚ ᱤᱭᱩᱴᱩᱵᱟᱨ ᱢᱤᱫ ᱴᱷᱮᱱ ᱠᱟᱛᱮ ᱱᱚᱣᱟ ᱫᱚ ᱡᱚᱛᱚ ᱥᱳᱥᱟᱞ ᱢᱤᱰᱤᱭᱟ ᱨᱮ ᱟᱵᱚ ᱵᱚ ᱧᱮᱞ ᱦᱚᱪᱚ ᱠᱚᱣᱟ᱾ ᱮᱵᱟᱨ ᱤᱧᱟᱹᱜ ᱛᱚ ᱡᱟᱦᱟᱱᱟᱜ ᱵᱟᱹᱲᱤᱡ ᱦᱚᱸ ᱵᱟᱝ ᱛᱟᱦᱮᱸ ᱠᱟᱱᱟ, ᱤᱧᱟᱹᱜ ᱫᱚ ᱡᱟᱦᱟᱱᱟᱜ ᱵᱷᱩᱞ ᱦᱚᱸ ᱵᱟᱹᱧ ᱵᱷᱩᱞ ᱟᱠᱟᱫ ᱛᱟᱦᱮᱸᱜᱼᱟ, ᱮᱱᱦᱚᱸ ᱤᱧ ᱪᱮᱛᱟᱱ ᱨᱮ ᱪᱮᱫᱟᱜ ᱱᱚᱝᱠᱟ ᱚᱛᱛᱟᱪᱟᱨ ᱦᱩᱭᱱᱟ, ᱱᱚᱝᱠᱟ ᱪᱮᱫᱟᱜ ᱮᱴᱮᱠ ᱦᱩᱭᱱᱟ? ᱤᱧ ᱱᱚᱰᱮ ᱠᱚ ᱫᱟᱞ ᱠᱟᱫᱤᱧᱟ ᱟᱨ ᱱᱚᱜᱼᱚᱭ ᱯᱩᱨᱟᱹ ᱜᱷᱩᱲᱤ ᱡᱟᱦᱟᱸᱴᱟᱜ ᱛᱟᱦᱮᱸ ᱠᱟᱱᱟ, ᱚᱱᱟ ᱜᱷᱩᱲᱤ ᱨᱟᱹᱯᱩᱫ ᱠᱟᱱ ᱛᱤᱧᱟ ᱟᱨ ᱱᱚᱰᱮ ᱱᱚᱜᱼᱚᱭ ᱜᱮᱫ ᱟᱠᱟᱱ ᱛᱤᱧᱟ᱾ আসলে আমার পরীক্ষা আছে, তো আমি কেন্দ্রডাঙ্গা আচ্ছা, অ্যাডমিট রাখুন। একটা উদাহরণ দিই যে জোড়হা, সে জোড়হারাও ওই সমস্ত এলাকায় বসবাস করতো, তারা কিন্তু সবাই আমাদের আদিবাসী ভাষা তাও চাইবে, তাও চাইবে। ওইখানটা শর্টকাট রাস্তা। জানি না আমি কোন দিকে রাস্তাটা আছে না আছে। আরো দু জায়গায় আমি রাস্তাটাই চিনি। ᱢᱤᱫ ᱦᱚᱲ ᱜᱮ ᱵᱟᱝ᱾ ᱢᱟ ᱛᱩᱞᱟᱭ ᱯᱮ, ᱛᱩᱞᱟᱭ, ᱢᱤᱫ ᱦᱚᱲ ᱛᱩᱞᱟᱭ᱾ ᱱᱩᱭ ᱢᱚᱛᱚ᱾ ᱯᱚᱨᱤᱠᱠᱷᱟ ᱮᱢ ᱫᱟ, ᱯᱚᱨᱤᱠᱠᱷᱟ ᱮᱢ ᱪᱟᱞᱟᱜ᱾ আর কোন গাড়িটা? আপনাদের কোন গাড়িটা? বাইকটা, আপনাদের বাইকটা কোন গাড়ি? ইউটিউব ᱨᱮ ᱦᱟᱱᱛᱮ ᱜᱮ ᱛᱚᱵᱮ ᱤᱭᱩᱴᱤᱭᱩᱵ ᱨᱮ ᱠᱚ ᱛᱟᱵ ᱠᱟᱱᱟ ᱭᱟ᱾ বন্ধ তো, বন্ধ। আপনারা যান না, ওইদিকে বলছিলাম, ওইদিকে রাস্তা আছে। ᱡᱟᱦᱟᱸᱭ ᱥᱮᱛᱟ ᱠᱚ ᱜᱮᱨ ᱠᱟᱜ ᱠᱚ, ᱩᱱᱠᱩ ᱠᱚ ᱯᱟᱨᱚᱢ ᱠᱟᱱᱟ, ᱡᱟᱦᱟᱸᱭ ᱠᱚ ᱥᱮᱛᱟ ᱠᱚ ᱜᱮᱨ ᱠᱟᱜ ᱠᱚ, ᱛᱟᱨᱯᱚᱨᱮ ᱡᱟᱦᱟᱸᱭ ᱨᱩᱣᱟᱹ ᱦᱚᱲ, ᱩᱱᱠᱩ ᱠᱚ ᱯᱟᱨᱚᱢ ᱠᱟᱱᱟ᱾ ᱵᱟᱨᱭᱟ ᱠᱟᱹᱴᱤᱡ ᱜᱤᱫᱽᱨᱟᱹ ᱞᱮ ᱯᱷᱮᱨ ᱞᱮ ᱠᱚ ᱦᱮᱡ ᱮᱱᱟ, ᱩᱱᱠᱩ ᱚᱱᱠᱟ ᱠᱚ ᱮᱢᱱᱤ ᱜᱮ ᱵᱟᱞᱮ ᱫᱟᱵ ᱦᱚᱪᱚ ᱠᱚᱣᱟ᱾ ᱚᱱᱟᱜᱮ᱾ ᱪᱮᱠᱟ ᱦᱚᱲ ᱵᱚᱭᱦᱟ ᱠᱟᱱᱟ ᱠᱚ, ᱟᱵᱚ ᱵᱩᱡᱷᱟᱹᱣ ᱜᱮ᱾ ᱟᱯᱮ ᱟᱱᱫᱳᱞᱚᱱ ᱯᱮ, ᱠᱤᱱᱛᱩ ᱢᱟᱱᱮ ᱟᱯᱮ ᱠᱷᱟᱹᱛᱤᱨ ᱛᱮ ᱢᱤᱫᱴᱮᱱ ᱥᱴᱩᱰᱮᱱᱴ ᱟᱜ ᱠᱮᱨᱤᱭᱟᱨ ᱠᱷᱟᱨᱟᱯᱚᱜᱼᱟ, ᱟᱯᱮ ᱠᱷᱟᱹᱛᱤᱨ ᱛᱮ ᱢᱤᱫᱴᱮᱱ ᱯᱮᱥᱮᱱᱴ ᱮ ᱜᱚᱡᱚᱜᱼᱟ, ᱱᱚᱣᱟ ᱠᱚ ᱠᱚᱨᱟᱣ ᱠᱟᱛᱮ ᱫᱚ ᱱᱚᱣᱟ ᱫᱚ ᱟᱱᱫᱳᱞᱚᱱ ᱫᱚ ᱵᱟᱝ ᱠᱟᱱᱟ᱾ ᱮᱵᱟᱨ ᱤᱧ ᱨᱮᱱ ᱥᱟᱵᱥᱠᱨᱟᱭᱵᱟᱨ ᱟᱯᱮᱧ ᱞᱟᱹᱭ ᱫᱚᱦᱚ ᱟᱯᱮ ᱠᱟᱱᱟ, ᱟᱯᱮ ᱡᱩᱫᱤ ᱡᱟᱦᱟᱱᱟᱜ ᱯᱟᱨᱥᱚᱱᱟᱞᱤ ᱡᱟᱦᱟᱱᱟᱜ ᱯᱨᱚᱵᱞᱮᱢ ᱦᱩᱭᱩᱜ ᱛᱟᱯᱮ ᱠᱷᱟᱡ ᱟᱯᱮ ᱤᱧ ᱯᱮ ᱞᱟᱹᱭᱟᱹᱧᱟ, ᱤᱧ ᱟᱯᱮ ᱛᱤᱱᱟᱹᱜ ᱤᱧ ᱫᱟᱲᱮᱭᱟᱜᱼᱟ ᱤᱧ ᱦᱮᱞᱯ ᱯᱮᱭᱟᱹᱧ, ᱠᱤᱱᱛᱩ ᱦᱮᱸ, ᱥᱚᱢᱟᱡᱽ ᱵᱟᱨᱮ ᱛᱮᱫᱚ ᱤᱧ ᱫᱚ ᱟᱫᱚ ᱵᱟᱹᱱᱩᱧ ᱠᱟᱹᱫᱤᱧᱟ᱾ ᱟᱸᱡᱚᱢ ᱠᱮᱜᱼᱟ ᱯᱮ, ᱧᱮᱞ ᱠᱮᱜᱼᱟ ᱯᱮ, ᱛᱚ ᱞᱩᱲᱩ ᱜᱟᱹᱭᱟᱜ ᱵᱷᱩᱞ ᱫᱚ ᱵᱟᱭ ᱛᱟᱦᱮᱸ ᱠᱟᱱᱟ᱾ ᱩᱱᱠᱩ ᱟᱠᱚ ᱥᱟᱶ ᱨᱮᱱ ᱡᱟᱦᱟᱸ ᱠᱚ ᱛᱟᱦᱮᱸ ᱠᱟᱱᱟ ᱚᱱᱟ ᱴᱚᱞᱟ ᱨᱮᱱ, ᱩᱱᱠᱩ ᱨᱮᱱ ᱠᱚᱲᱟᱣᱟᱜ ᱵᱷᱩᱞ ᱜᱮ ᱛᱟᱦᱮᱸ ᱠᱟᱱᱟ᱾ ᱛᱚ ᱱᱩᱭ ᱫᱚ ᱩᱱᱤ ᱜᱤᱫᱽᱨᱟᱹ, ᱡᱟᱦᱟᱸ ᱚᱞᱚᱜ ᱜᱤᱫᱽᱨᱟᱹ ᱮᱰᱢᱤᱴ ᱠᱟᱨᱰ ᱠᱚ ᱫᱮᱠᱷᱟᱣ ᱠᱮᱜᱼᱟ, ᱩᱱᱤ ᱜᱮ ᱟᱡ ᱮ ᱟᱲᱟᱜ ᱮ ᱠᱟᱱ ᱛᱟᱦᱮᱸᱫ, ᱤᱱᱟᱹ ᱵᱷᱤᱛᱨᱤ ᱨᱮᱜᱮ ᱟᱡ ᱠᱚ ᱫᱟᱞ ᱟᱠᱟᱫᱮᱭᱟ᱾ ᱛᱚ ᱚᱱᱟᱜᱮ ᱟᱡᱟᱜ ᱢᱮᱱ, ᱡᱟᱦᱟᱸ ᱡᱮ ᱥᱚᱢᱟᱡᱽ ᱠᱷᱟᱹᱛᱤᱨ ᱟᱡ ᱠᱟᱹᱢᱤ ᱥᱟᱱᱟᱭᱮ ᱠᱟᱱ ᱛᱟᱦᱮᱸᱫ, ᱚᱱᱟ ᱠᱟᱹᱢᱤ ᱛᱟᱭ ᱥᱚᱢᱟᱡᱽ ᱵᱟᱠᱚ ᱠᱩᱥᱤᱭᱟᱫᱼᱟ, ᱫᱟᱞ ᱠᱮᱫᱮᱭᱟ ᱠᱚ᱾ ᱮᱱᱠᱷᱟᱱ ᱱᱚᱝᱠᱟ ᱠᱷᱟᱱ ᱟᱨ ᱚᱠᱚᱭ ᱤᱭᱩᱴᱩᱵᱟᱨ ᱡᱮ ᱥᱚᱢᱟᱡᱽ ᱞᱟᱹᱜᱤᱫ ᱵᱷᱤᱰᱤᱭᱳ ᱵᱮᱱᱟᱣᱟ? ᱚᱠᱚᱭ ᱦᱚᱸᱠᱚ ᱵᱟᱝᱟᱜᱼᱟ ᱱᱚᱝᱠᱟ ᱠᱷᱟᱱ ᱫᱚ᱾ ᱚᱱᱟ ᱤᱫᱤ ᱠᱟᱛᱮ ᱜᱮ ᱟᱡ ᱮ ᱞᱟᱹᱭ ᱠᱮᱜᱼᱟ, ᱥᱚᱢᱟᱡᱽ ᱞᱟᱹᱜᱤᱫ ᱫᱚ ᱟᱫᱚ ᱤᱧ ᱫᱚ ᱵᱟᱹᱱᱩᱜ ᱤᱧᱟ, ᱤᱧ ᱫᱚ ᱤᱧᱟᱹᱜ ᱞᱟᱹᱜᱤᱫ ᱢᱤᱱᱟᱹᱧᱟ᱾ ᱤᱧ ᱡᱟᱦᱟᱸ ᱜᱮ ᱵᱷᱤᱰᱤᱭᱳᱧ ᱵᱮᱱᱟᱣᱟ, ᱟᱯᱮ ᱚᱱᱟ ᱧᱮᱞ ᱠᱟᱛᱮ ᱟᱯᱮ ᱮᱱᱴᱟᱨᱴᱮᱱᱢᱮᱱᱴᱚᱜᱼᱟ ᱯᱮ᱾ ᱟᱨ ᱡᱟᱦᱟᱸ ᱤᱭᱩᱴᱩᱵᱟᱨ ᱠᱚ ᱟᱡ ᱮ ᱥᱟᱯᱳᱨᱴ ᱠᱟᱛᱷᱟᱭ, ᱥᱟᱯᱳᱨᱴ ᱠᱚᱭ ᱞᱟᱹᱭ ᱠᱟᱜᱼᱟ᱾